ᱰᱤ ᱥᱚᱨᱮᱱ ᱥᱟᱱᱛᱟᱲᱤ ᱪᱮᱱᱮᱞ ᱨᱮ ᱟᱯᱮ ᱥᱟᱱᱟᱢ ᱠᱚ ᱡᱚᱦᱟᱨ᱾ ᱛᱮᱦᱮᱧ ᱱᱚᱰᱮ ᱯᱟᱛᱟ ᱯᱚᱨᱚᱵᱽ ᱵᱟᱨᱮᱛᱮ ᱞᱟᱹᱭ ᱨᱮᱭᱟᱜ ᱠᱟᱱᱟ᱾ ᱵᱟᱹᱭᱥᱟᱹᱠᱷ ᱪᱟᱸᱫᱳᱭ ᱵᱚᱞᱚ ᱞᱮᱱᱠᱷᱟᱱ ᱩᱞ ᱯᱟᱛᱟᱲᱟᱜ ᱦᱚᱸ ᱯᱟᱛᱟᱲᱚᱜ ᱠᱟᱱᱟ᱾ ᱟᱨ ᱱᱤᱭᱟᱹ ᱚᱠᱛᱮ ᱯᱟᱛᱟ ᱯᱚᱨᱚᱵᱽ ᱦᱚᱸ ᱯᱟᱛᱟ ᱴᱟᱺᱰᱤ ᱨᱮᱠᱚ ᱯᱚᱨᱚᱵᱽ ᱠᱚ ᱢᱟᱱᱟᱣ ᱮᱫᱟ᱾ ᱱᱚᱣᱟ ᱪᱮᱫ ᱠᱟᱱᱟ ᱢᱮᱱᱛᱮ ᱟᱨ ᱪᱮᱫᱟᱜ ᱵᱚᱱ ᱢᱟᱱᱟᱣ ᱮᱫᱟ? ᱢᱤᱫ ᱵᱟᱨ ᱦᱚᱲ ᱴᱷᱮᱱ ᱠᱷᱚᱱ ᱠᱩᱞᱤ ᱵᱩᱡᱷᱟᱹᱣ ᱠᱟᱛᱮ ᱛᱷᱚᱲᱟ ᱤᱧ ᱵᱟᱰᱟᱭᱟ ᱴᱷᱤᱠ ᱜᱮᱭᱟ, ᱟᱨ ᱛᱷᱚᱲᱟ ᱜᱟᱱ ᱥᱚᱦᱭᱳᱜᱽ ᱤᱧ ᱦᱟᱛᱟᱣ ᱠᱟᱫᱟ, ᱚᱱᱟ ᱵᱟᱨᱮᱛᱮ ᱞᱟᱹᱭ ᱥᱚᱫᱚᱨ ᱠᱟᱱᱟ᱾ ᱡᱟᱹᱥᱛᱤ ᱫᱚ ᱟᱛᱳ ᱫᱮᱦᱟᱛ ᱨᱮᱭᱟᱜ ᱠᱟᱛᱷᱟ ᱠᱟᱱᱟ᱾ ᱚᱠᱟ ᱫᱚ ᱟᱡ ᱛᱮᱜᱮ ᱫᱷᱟᱹᱨᱛᱤ ᱨᱮᱭᱟᱜ ᱦᱟᱥᱟ ᱞᱟᱛᱟᱨ ᱠᱷᱚᱡ ᱯᱷᱩᱴᱟᱹᱞᱚᱜᱼᱟ, ᱚᱱᱟᱜᱮ ᱟᱛᱳ ᱨᱮᱱ ᱦᱚᱲ ᱡᱟᱦᱟᱸᱭ ᱧᱮᱞ ᱞᱮᱠᱷᱟᱱ ᱟᱨ ᱩᱱᱤ ᱵᱩᱡᱷᱟᱹᱣ ᱫᱟᱲᱮᱭᱟᱜ ᱜᱮᱭᱟ ᱪᱤᱠᱟᱹᱛᱮ ᱱᱚᱣᱟ ᱦᱟᱥᱟ ᱫᱚ ᱯᱷᱩᱴᱟᱹᱞᱚᱜ ᱠᱟᱱᱟ, ᱨᱟᱠᱟᱵ ᱠᱟᱱᱟ, ᱩᱱᱤ ᱧᱮᱞ ᱴᱷᱤᱠ ᱜᱮᱭᱟ᱾ ᱟᱨ ᱩᱱᱤ ᱚᱱᱟ ᱪᱮᱛᱟᱱ ᱨᱮᱭᱟᱜ ᱦᱟᱥᱟ ᱚᱪᱚᱜ ᱞᱮᱠᱷᱟᱡ ᱧᱮᱞᱟᱭ ᱢᱤᱫᱴᱟᱝ ᱫᱷᱤᱨᱤ ᱠᱟᱱᱟ᱾ ᱤᱱᱟᱹ ᱠᱟᱛᱮ ᱢᱤᱫ ᱜᱷᱟᱹᱲᱤ ᱵᱟᱫᱮ ᱧᱮᱞ ᱮᱫᱟ ᱛᱷᱚᱲᱟ ᱜᱟᱱ ᱞᱟᱹᱴᱩᱭᱮᱱᱟ᱾ ᱦᱟᱦᱟᱲᱟ ᱧᱮᱞ ᱠᱟᱛᱮ ᱱᱩᱭ ᱫᱚ ᱟᱛᱳ ᱨᱮ ᱟᱡ ᱟᱠᱚᱨᱮᱱᱮ ᱞᱟᱹᱭᱟᱫ ᱠᱚᱣᱟ ᱟᱨ ᱟᱛᱳ ᱨᱮᱱ ᱞᱟᱹᱭᱟᱫ ᱠᱚᱣᱟ, "ᱱᱚᱝᱠᱟ ᱱᱚᱝᱠᱟ ᱡᱤᱱᱤᱥ ᱤᱧ ᱢᱤᱫᱴᱮᱡ ᱧᱮᱞ ᱠᱟᱫᱟ᱾" ᱟᱨ ᱟᱛᱳ ᱨᱮᱱ ᱦᱚᱲ ᱚᱸᱰᱮ ᱠᱚ ᱪᱟᱞᱟᱜᱼᱟ, ᱠᱚ ᱧᱮᱞᱟ, ᱠᱚ ᱢᱮᱱᱟ, "ᱵᱟᱝ, ᱱᱩᱭ ᱫᱚ ᱢᱟᱦᱟᱫᱮᱣ ᱠᱟᱱᱟᱭ᱾ ᱚᱱᱟ ᱤᱭᱟᱹᱛᱮ ᱢᱟ ᱟᱢ ᱧᱮᱞ ᱠᱟᱫᱮᱭᱟ, ᱟᱢ ᱜᱮ ᱱᱩᱭ ᱫᱚ ᱱᱚᱰᱮ ᱠᱷᱚᱡ ᱚᱰᱚᱝ ᱠᱟᱛᱮ ᱤᱫᱤᱭᱮᱭᱟᱵᱚᱱ, ᱟᱯᱮ ᱚᱲᱟᱜ ᱜᱮ ᱫᱚᱦᱚ ᱠᱮᱫᱟ᱾" ᱚᱸᱰᱮ ᱠᱷᱚᱡ ᱠᱚ ᱟᱹᱜᱩ ᱠᱮᱫᱮᱭᱟ ᱩᱱᱤᱭᱟᱜ ᱚᱲᱟᱜ ᱛᱮ, ᱟᱨ ᱚᱸᱰᱮ ᱵᱮᱥ ᱡᱟᱭᱜᱟ ᱥᱟᱯ ᱥᱩᱛᱨᱟ ᱠᱟᱛᱮ ᱠᱚ ᱫᱚᱦᱚ ᱠᱮᱫᱮᱭᱟ᱾ ᱟᱨ ᱚᱠᱚᱭ ᱛᱷᱚᱲᱟ ᱜᱟᱱ ᱵᱟᱰᱟᱭ ᱧᱚᱜ ᱜᱩᱨᱩ ᱵᱟᱵᱟ, ᱩᱱᱠᱩ ᱠᱚ ᱦᱚᱦᱚᱣᱟᱫ ᱠᱚᱣᱟ ᱟᱨ ᱠᱚ ᱢᱮᱱ ᱠᱮᱫᱟ, "ᱱᱩᱭ ᱱᱚᱰᱮ ᱞᱮ ᱧᱟᱢ ᱟᱠᱟᱫᱮᱭᱟ, ᱱᱩᱭ ᱫᱚ ᱢᱟᱦᱟᱫᱮᱣ ᱵᱟᱵᱟ ᱠᱟᱱᱟᱭ ᱥᱮ ᱵᱟᱝ, ᱱᱩᱭ ᱫᱚ ᱱᱚᱜᱼᱚᱭ ᱦᱟᱨᱟᱜ ᱠᱟᱱᱟ᱾ ᱩᱱᱠᱩ ᱠᱚ ᱧᱮᱞ ᱵᱟᱲᱟ ᱠᱟᱛᱮ ᱠᱚ ᱞᱟᱹᱭ ᱠᱮᱫᱟ, "ᱵᱟᱝ, ᱵᱮᱥ ᱦᱚᱲ ᱠᱟᱱ ᱜᱮᱭᱟᱭ, ᱱᱩᱭ ᱫᱚ ᱢᱟᱦᱟᱫᱮᱣ ᱵᱷᱚᱜᱚᱵᱟᱱ ᱠᱟᱱᱟᱭ᱾" ᱛᱚᱵᱮ ᱟᱛᱳ ᱨᱮᱱ ᱦᱚᱲ ᱢᱟ ᱟᱯᱮ ᱠᱚ ᱥᱟᱱᱟᱢ ᱜᱮ ᱱᱩᱭ ᱴᱷᱮᱡ ᱠᱷᱚᱡ ᱠᱚᱭ ᱡᱚᱝ ᱯᱮ, ᱪᱮᱫ ᱯᱮ ᱠᱚᱭ ᱡᱚᱝᱟ? ᱟᱫᱚ ᱟᱛᱳ ᱦᱚᱲ ᱠᱚ ᱢᱮᱱ ᱠᱮᱫᱟ, "ᱟᱞᱮ ᱫᱚ ᱟᱛᱳ, ᱟᱞᱮ ᱦᱚᱲ ᱢᱟᱞᱡᱟᱞ ᱱᱤᱨᱩᱜ ᱞᱮ ᱛᱟᱦᱮᱱ ᱞᱟᱹᱜᱤᱫ ᱞᱮ ᱢᱮᱱ ᱠᱮᱫᱟ᱾" ᱩᱱᱠᱩ ᱠᱚ ᱢᱮᱱ ᱠᱮᱫᱟ ᱩᱱᱠᱤᱱ ᱴᱷᱮᱱ, ᱥᱤᱵ ᱴᱷᱮᱱ, ᱥᱤᱵᱽᱡᱤ ᱴᱷᱮᱱ, "ᱟᱞᱮ ᱫᱚ ᱟᱛᱳ ᱨᱮ ᱢᱟᱞᱡᱟᱞ ᱥᱮᱞᱮᱫ ᱱᱟᱯᱟᱭ ᱞᱮ ᱛᱟᱦᱮᱱ᱾ ᱟᱨ ᱚᱠᱟ ᱥᱤᱢᱟᱹ ᱢᱮᱱᱟᱜ ᱛᱟᱞᱮᱭᱟ ᱟᱞᱮ ᱟᱛᱳ ᱨᱮᱭᱟᱜ, ᱚᱸᱰᱮ ᱠᱷᱚᱡ ᱵᱟᱦᱨᱮ ᱨᱮᱭᱟᱜ ᱨᱩᱣᱟᱹ ᱦᱟᱹᱥᱩ ᱵᱟᱝ ᱦᱤᱡᱩᱜ, ᱵᱟᱝ ᱵᱚᱞᱚᱜ ᱱᱚᱣᱟ ᱟᱛᱳ ᱨᱮ᱾ ᱦᱚᱭ ᱦᱤᱸᱥᱤᱫ ᱥᱮ ᱵᱟᱹᱲᱤᱡ ᱥᱚᱝᱠᱚᱴ ᱟᱞᱚ ᱦᱩᱭᱩᱜ, ᱵᱟᱦᱨᱮ ᱠᱷᱚᱡ ᱵᱟᱦᱨᱮ ᱨᱮᱜᱮ ᱛᱟᱦᱮᱱ, ᱟᱞᱮ ᱥᱮᱫ ᱟᱞᱚ ᱦᱮᱡ ᱦᱚᱪᱚᱭᱟ᱾ ᱱᱚᱣᱟ ᱵᱤᱥᱣᱟᱥ ᱞᱮ ᱧᱮᱞ ᱞᱮᱠᱷᱟᱱ ᱟᱢ ᱛᱚᱣᱟ ᱞᱟᱹᱰᱩ ᱢᱤᱴᱷᱟᱹ ᱞᱮ ᱯᱩᱡᱟᱹᱣᱟ᱾ ᱟᱨ ᱱᱚᱝᱠᱟ ᱜᱮ ᱧᱮᱞ ᱠᱮᱫᱟ ᱠᱚ ᱢᱤᱫ ᱫᱤᱱ ᱵᱟᱨ ᱫᱤᱱ ᱨᱮ, ᱟᱨ ᱵᱤᱥᱣᱟᱥ ᱧᱮᱞ ᱠᱟᱛᱮ ᱩᱱᱠᱩ ᱠᱚ ᱢᱮᱱ ᱠᱮᱫᱟ, "ᱵᱟᱝ, ᱟᱵᱚ ᱫᱚ ᱱᱩᱭ ᱫᱚ ᱴᱟᱺᱰᱤ ᱨᱮᱵᱚᱱ ᱤᱫᱤᱭᱮᱭᱟ, ᱟᱨ ᱱᱩᱭ ᱠᱷᱟᱹᱛᱤᱨ ᱛᱮ ᱱᱚᱜᱼᱚᱭ ᱴᱷᱤᱠ ᱵᱚᱱ ᱛᱟᱦᱮᱸᱭᱮᱱᱟ᱾" ᱚᱱᱟ ᱨᱮᱭᱟᱜ ᱵᱤᱥᱣᱟᱥ ᱧᱮᱞ ᱠᱟᱛᱮ ᱜᱮ ᱴᱟᱺᱰᱤ ᱨᱮ, ᱢᱟᱨᱟᱝ ᱴᱟᱺᱰᱤ ᱠᱚ ᱛᱚᱡᱽᱵᱤᱡᱽ ᱠᱟᱛᱮ ᱠᱚ ᱢᱤᱫ ᱥᱟ ᱟᱲᱮ ᱨᱮ ᱱᱩᱠᱤᱱ ᱞᱟᱹᱜᱤᱫ, ᱥᱤᱵ ᱯᱟᱨᱵᱚᱛᱤ ᱞᱟᱹᱜᱤᱫ ᱢᱤᱫᱴᱟᱝ ᱚᱲᱟᱜ ᱠᱚ ᱵᱮᱱᱟᱣᱟ᱾ ᱛᱟᱞᱮ ᱨᱮᱭᱟᱜ ᱚᱲᱟᱜ ᱠᱚᱛᱮ ᱠᱚ ᱮᱥᱮᱫᱟ ᱟᱨ ᱨᱩᱢ ᱠᱚ ᱵᱮᱱᱟᱣᱟ᱾ ᱚᱸᱰᱮ ᱠᱚ ᱫᱚᱦᱚ ᱠᱤᱱᱟ᱾ ᱟᱨ ᱨᱳᱡᱽ ᱫᱤᱱ ᱥᱮᱛᱟᱜ ᱟᱹᱭᱩᱵ ᱛᱚᱣᱟ ᱯᱤᱴᱷᱟᱹ ᱛᱮᱠᱚ ᱯᱩᱡᱟᱹ ᱠᱤᱱᱟ᱾ ᱱᱮᱰᱟ ᱠᱮᱫᱟ ᱠᱚ ᱯᱟᱛᱟ ᱫᱤᱱ, ᱯᱟᱛᱟ ᱫᱤᱱ ᱛᱤᱭᱟᱹᱜᱚᱜ ᱱᱩᱭ ᱫᱟᱹᱦᱱᱟᱹ ᱠᱚᱣᱟᱭ, ᱟᱡ ᱨᱮᱱ ᱵᱚᱸᱜᱟ ᱚᱠᱚᱭ ᱫᱚᱭ ᱧᱟᱢ ᱠᱟᱫᱮ ᱯᱩᱡᱟᱹᱭ, ᱩᱱᱤ ᱫᱟᱹᱦᱱᱟᱹ ᱠᱚᱣᱟ ᱡᱮ ᱫᱟᱹᱦᱱᱟᱹ ᱠᱟᱛᱮ ᱟᱹᱜᱩ ᱠᱚᱣᱟ᱾ ᱚᱱᱠᱟ ᱫᱚᱠᱚ ᱢᱮᱱᱟ ᱵᱚᱸᱜᱟ ᱫᱟᱹᱦᱱᱟᱹ᱾ ᱵᱟᱦᱨᱮ ᱠᱷᱚᱡ, ᱟᱛᱳ ᱫᱮᱦᱟᱛ ᱠᱷᱚᱡ ᱡᱟᱦᱟᱸ ᱜᱮᱠᱚ ᱛᱟᱦᱮᱱ, ᱪᱟᱦᱮ ᱫᱚ ᱚᱲᱟᱜ ᱨᱮ, ᱪᱟᱦᱮ ᱫᱚ ᱵᱟᱲᱜᱮ ᱢᱩᱪᱟᱹᱫ ᱨᱮ, ᱪᱟᱦᱮ ᱫᱚ ᱫᱤᱱ ᱠᱟᱱ ᱧᱤᱫᱟᱹ ᱠᱟᱱ, ᱚᱸᱰᱮ ᱠᱷᱚᱡ ᱠᱚ ᱨᱩᱢ ᱦᱤᱡᱩᱜᱼᱟ ᱟᱨ ᱠᱚ ᱨᱚᱲ ᱟᱹᱜᱩᱭᱟ, "ᱪᱚᱞᱚ ᱥᱤᱵᱟᱭ ᱯᱟᱨᱵᱚᱛᱤ ᱢᱚᱦᱟᱫᱮᱵ", ᱟᱨ ᱛᱤ ᱠᱚ ᱫᱷᱤᱨᱤ ᱟᱹᱜᱩ ᱛᱟᱠᱚᱣᱟ᱾ ᱟᱨ ᱡᱟᱦᱟᱸᱭ ᱫᱚ ᱵᱩᱨᱩ ᱜᱟᱡᱟᱲ, ᱡᱟᱦᱟᱸᱭ ᱫᱚ ᱜᱟᱰᱟ ᱱᱟᱞᱟ ᱵᱟᱠᱚ ᱵᱟᱰᱟᱭᱟ, ᱚᱸᱰᱮ ᱠᱚ ᱥᱮᱴᱮᱨᱚᱜᱼᱟ᱾ ᱥᱮᱴᱮᱨ ᱠᱟᱛᱮ ᱚᱠᱟ ᱫᱚ ᱯᱚᱭᱛᱟ ᱠᱚ ᱵᱮᱱᱟᱣ ᱟᱠᱟᱫ ᱵᱷᱚᱠᱛᱟ ᱵᱚᱸᱜᱟ ᱞᱟᱹᱜᱤᱫ, ᱚᱱᱟᱨᱮ ᱜᱩᱞᱟᱹᱡ ᱵᱟᱦᱟ ᱠᱚ ᱜᱟᱛᱷᱟᱣ ᱟᱠᱟᱫ, ᱚᱱᱟ ᱠᱚ ᱟᱛᱟᱝ ᱟᱛᱨᱮᱫ ᱠᱚᱣᱟ, ᱚᱱᱟ ᱦᱚᱨ ᱠᱚᱛᱮ ᱠᱚ ᱟᱛᱟᱝ ᱟᱛᱨᱮᱫ ᱠᱚᱣᱟ ᱚᱸᱰᱮ᱾ ᱟᱨ ᱵᱚᱞᱚ ᱠᱟᱛᱮ ᱩᱱᱤ ᱵᱷᱚᱠᱛᱟ ᱵᱚᱸᱜᱟ ᱫᱚ ᱪᱟᱞᱟᱣ ᱟᱠᱟᱱ, ᱩᱱᱠᱤᱱ ᱴᱷᱮᱱ ᱪᱟᱞᱟᱣ ᱠᱟᱛᱮ ᱰᱚᱵᱚᱜᱼᱟ, ᱡᱚᱦᱟᱨᱟᱭ, ᱵᱟᱥ᱾ ᱤᱱᱟᱹ ᱠᱟᱛᱮ ᱚᱱᱠᱟ ᱜᱮ ᱥᱟᱱᱟᱢ ᱴᱟᱺᱰᱤ ᱠᱷᱚᱡ ᱧᱤᱫᱟᱹ ᱧᱩᱛ ᱱᱚᱝᱠᱟ ᱠᱚ ᱦᱤᱡᱩᱜᱼᱟ᱾ ᱡᱟᱢᱟᱭᱮᱱᱟ ᱠᱚ ᱵᱟᱨ ᱯᱮ ᱫᱤᱱ ᱛᱮ, ᱯᱟᱛᱟ ᱢᱮᱞᱟ ᱫᱤᱱ ᱛᱤᱭᱟᱹᱜ ᱛᱤᱭᱟᱹᱜ ᱛᱮ, ᱚᱱᱟ ᱛᱟᱞᱟ ᱨᱮᱜᱮ ᱟᱨᱦᱚᱸ ᱢᱤᱫ ᱫᱤᱱ ᱦᱟᱹᱴᱤᱭᱟᱹ ᱠᱚ ᱪᱟᱞᱟᱜᱼᱟ ᱠᱚᱭ ᱡᱚᱝ᱾ ᱛᱟᱵᱮᱱ, ᱠᱷᱟᱹᱡᱟᱹᱲᱤ, ᱯᱚᱭᱥᱟ, ᱪᱮᱫ ᱠᱚᱪᱚ ᱚᱠᱟ ᱪᱮᱫ ᱠᱚ ᱮᱢᱟᱣᱟᱠᱚ, ᱚᱱᱟ ᱠᱚ ᱟᱹᱜᱩᱭᱟ᱾ ᱟᱨᱦᱚᱸ ᱫᱮᱦᱟᱛ ᱥᱮᱫ ᱦᱚᱸᱠᱚ ᱪᱟᱞᱟᱜᱼᱟ ᱟᱛᱳ ᱛᱮ᱾ ᱚᱱᱛᱮ ᱦᱚᱸ ᱚᱠᱚᱭ ᱫᱚ ᱪᱟᱣᱞᱮ ᱠᱚ ᱮᱢᱟ ᱠᱚᱣᱟ, ᱚᱠᱚᱭ ᱫᱚ ᱵᱩᱴ ᱠᱚ ᱮᱢᱟ ᱠᱚᱣᱟ, ᱚᱠᱚᱭ ᱫᱚ ᱯᱚᱭᱥᱟ ᱠᱚ ᱮᱢᱟ ᱠᱚᱣᱟ, ᱚᱠᱚᱭ ᱫᱚ ᱪᱮᱫ ᱪᱚ ᱪᱮᱫ ᱞᱮᱠᱟ ᱪᱚ ᱠᱚ ᱠᱩᱞᱟᱹᱣ ᱠᱚᱣᱟ, ᱚᱱᱠᱟ ᱠᱚ ᱮᱢᱟ ᱠᱚᱣᱟ᱾ ᱟᱨ ᱚᱱᱟ ᱫᱚᱠᱚ ᱟᱹᱜᱩᱭᱟ᱾ ᱟᱨ ᱟᱠᱚ ᱦᱚᱸ ᱚᱸᱰᱮ ᱛᱟᱦᱮᱱ ᱛᱟᱦᱮᱸ ᱛᱮ ᱵᱩᱴ ᱞᱚᱦᱚᱫ ᱜᱮᱠᱚ ᱡᱚᱢᱟ᱾ ᱥᱮᱛᱟᱜ ᱟᱹᱭᱩᱵ ᱤᱱᱟᱹᱜᱮ ᱩᱱᱠᱩᱣᱟᱜ ᱫᱚ ᱡᱚᱢ ᱫᱚ ᱛᱟᱦᱮᱱᱟᱠᱚ, ᱠᱚᱢ ᱥᱮ ᱠᱚᱢ 4-5 ᱫᱤᱱ ᱠᱚ ᱛᱟᱦᱮᱱᱟ᱾ ᱤᱱᱟᱹ ᱵᱟᱫ ᱚᱠᱟ ᱦᱤᱞᱳᱜ ᱯᱚᱨᱚᱵᱽ ᱦᱤᱡᱩᱜᱼᱟ, ᱟᱹᱪᱩᱨ ᱠᱚᱣᱟ ᱠᱚ ᱵᱷᱚᱠᱛᱟ ᱵᱚᱸᱜᱟ, ᱢᱤᱫᱴᱟᱝ ᱠᱟᱴ ᱠᱚ ᱵᱤᱫᱟ ᱚᱱᱟ ᱯᱟᱛᱟ ᱴᱟᱺᱰᱤ ᱨᱮ, ᱟᱨ ᱟᱹᱪᱩᱨᱚᱜ ᱨᱮᱭᱟᱜ ᱠᱟᱴ ᱚᱱᱟ ᱠᱚ ᱡᱩᱛᱟ ᱚᱸᱰᱮ, ᱚᱠᱟ ᱫᱚ ᱵᱷᱚᱠᱛᱟ ᱵᱚᱸᱜᱟ ᱠᱚ ᱟᱹᱪᱩᱨ ᱠᱚᱣᱟ ᱮᱱ ᱦᱤᱞᱳᱜ᱾ ᱟᱨ ᱩᱱᱠᱩ ᱨᱮᱱ ᱮᱸᱜᱟᱛ ᱟᱯᱟᱛ, ᱩᱱᱠᱩ ᱫᱚ ᱩᱱᱠᱩ ᱥᱟᱡᱟᱣ ᱠᱚ ᱞᱟᱹᱜᱤᱫ ᱟᱡ ᱨᱮᱱ ᱠᱚᱲᱟ ᱠᱚ ᱪᱟᱞᱟᱣ ᱠᱟᱱᱟ, ᱩᱱᱤ ᱥᱟᱡᱟᱣ ᱞᱟᱹᱜᱤᱫ ᱢᱤᱫᱴᱟᱝ ᱟᱝᱜᱽᱨᱚᱵ ᱥᱟᱫᱟᱣᱟᱜ ᱟᱨ ᱥᱟᱫᱟᱣᱟᱜ ᱫᱷᱩᱛᱤ, ᱚᱠᱟ ᱫᱚ ᱞᱩᱝᱜᱤ ᱞᱮᱠᱟᱭ ᱦᱚᱨᱚᱜᱟᱭ, ᱞᱩᱝᱜᱤᱜᱼᱟ, ᱟᱨ ᱢᱤᱫᱴᱟᱝ ᱵᱟᱦᱟ ᱰᱟᱹᱞᱣᱟᱹ, ᱵᱮᱱ ᱴᱷᱮᱸᱜᱟ, ᱚᱱᱟ ᱢᱤᱫ ᱫᱤᱱ ᱞᱟᱦᱟ ᱚᱸᱰᱮ ᱤᱫᱤᱭᱮᱭᱟ᱾ ᱟᱨ ᱟᱡ ᱫᱚ ᱢᱤᱫ ᱞᱚᱴᱟ ᱫᱟᱜ ᱫᱚᱥᱟᱨ ᱦᱤᱞᱳᱜ ᱥᱮᱛᱟᱜ ᱠᱷᱚᱡ ᱩᱱᱤ ᱫᱚ ᱟᱭᱟᱜ ᱵᱚᱦᱚᱜ ᱨᱮᱭ ᱫᱤᱯᱤᱞ ᱠᱟᱜᱼᱟ ᱫᱟᱜ ᱫᱚ᱾ ᱟᱡ ᱨᱮᱱ ᱠᱚᱲᱟ ᱟᱹᱪᱩᱨ ᱵᱷᱟᱜᱟᱣ ᱠᱟᱛᱮ ᱯᱷᱮᱰᱮᱜᱼᱟ ᱩᱱ ᱡᱚᱠᱷᱚᱡ ᱧᱩᱣᱟᱭ ᱞᱟᱹᱜᱤᱫ᱾ ᱩᱱᱤᱭᱟᱜ ᱟᱥᱲᱟ ᱨᱮᱜᱮ ᱩᱱᱤ ᱫᱚ 1, 2, 3 ᱜᱷᱚᱱᱴᱟ ᱠᱚ ᱛᱤᱸᱜᱩ ᱠᱚᱜ ᱠᱟᱱᱟ ᱟᱭᱳ ᱦᱚᱲ᱾ ᱱᱚᱝᱠᱟ ᱜᱮ ᱢᱤᱢᱤᱫ ᱜᱚᱴᱮᱡ ᱠᱚ ᱟᱹᱪᱩᱨ ᱠᱚᱣᱟ, ᱚᱸᱰᱮ ᱠᱚ ᱤᱫᱤ ᱠᱚᱣᱟ, ᱟᱹᱪᱩᱨ ᱠᱚᱣᱟ ᱠᱚ᱾ ᱟᱨ ᱫᱮᱭᱟ ᱥᱮᱫ ᱨᱮ ᱩᱱᱠᱩ ᱫᱚ ᱠᱟᱴ ᱢᱮᱱᱟᱜᱼᱟ, ᱟᱹᱪᱩᱨᱚᱜ ᱠᱟᱴ, ᱚᱱᱟ ᱨᱮ ᱠᱚ ᱛᱚᱞ ᱠᱚᱣᱟ ᱟᱨ ᱠᱚ ᱟᱹᱪᱩᱨ ᱠᱚᱣᱟ᱾ ᱢᱤᱫ ᱛᱤ ᱛᱮ ᱰᱟᱞᱣᱟᱭ ᱥᱟᱵ ᱟᱠᱟᱫᱟ ᱟᱨ ᱛᱟᱵᱮᱱ ᱠᱷᱟᱹᱡᱟᱹᱲᱤ ᱟᱨ ᱯᱚᱭᱥᱟ ᱚᱱᱟ ᱨᱮ ᱛᱟᱦᱮᱱ ᱠᱟᱱᱟ, ᱟᱨ ᱢᱤᱫ ᱛᱤ ᱛᱮ ᱵᱷᱚᱠᱛᱟᱣᱟᱜ ᱫᱚ ᱵᱮᱱ ᱴᱷᱮᱸᱜᱟ ᱛᱟᱦᱮᱱᱟ, ᱚᱱᱟᱛᱮ ᱫᱟᱞᱚᱜᱼᱟ ᱟᱨ ᱨᱚᱲ ᱤᱫᱤᱭᱟᱭ, "ᱪᱚᱞᱚ ᱥᱤᱵᱟᱭ ᱯᱟᱨᱵᱚᱛᱤ ᱢᱟᱦᱟᱫᱮᱵ", ᱱᱚᱝᱠᱟ ᱜᱮ ᱨᱚᱲᱟ ᱵᱟᱨ ᱯᱮ ᱫᱚᱢ, ᱟᱨ ᱯᱮ ᱫᱚᱢ ᱜᱟᱱ ᱠᱚ ᱟᱹᱪᱩᱨᱮᱭᱟ ᱟᱨ ᱠᱚ ᱯᱷᱮᱰᱮᱭᱟ᱾ ᱯᱷᱮᱰᱮᱭᱟᱠᱚ, ᱟᱡ ᱜᱚᱜᱚᱭ ᱧᱮᱞ ᱠᱟᱱ ᱚᱸᱰᱮ ᱛᱤᱸᱜᱩ ᱟᱠᱟᱱ, ᱫᱤᱯᱤᱞ ᱠᱟᱜᱼᱟ ᱞᱚᱴᱟ ᱫᱟᱜ, ᱚᱸᱰᱮ ᱪᱟᱞᱟᱣ ᱠᱟᱛᱮ ᱦᱚᱦᱚᱭᱟ, ᱫᱟᱜ ᱧᱩ ᱦᱚᱪᱚᱭᱮᱭᱟ᱾ ᱟᱨ ᱤᱱᱟᱹ ᱠᱟᱛᱮ ᱚᱱᱠᱟ ᱜᱮ ᱥᱟᱱᱟᱢ ᱠᱚ ᱛᱤᱱᱟᱹᱜ ᱠᱚ ᱪᱟᱞᱟᱣ ᱠᱟᱱ, ᱥᱟᱱᱟᱢ ᱜᱮ ᱱᱚᱝᱠᱟ ᱠᱟᱛᱮ ᱩᱱᱠᱩ ᱫᱚ, ᱟᱨ ᱮᱱ ᱦᱤᱞᱳᱜ ᱜᱮ ᱚᱸᱰᱮ ᱠᱷᱚᱡ ᱫᱚ ᱵᱚᱸᱜᱟ ᱵᱟᱵᱟ ᱵᱚᱸᱜᱟᱭᱤᱡ ᱚᱸᱰᱮ ᱚᱠᱚᱭ ᱠᱚ ᱪᱟᱞᱟᱣ ᱫᱟ, ᱱᱩᱠᱩ ᱫᱚᱠᱚ ᱵᱤᱫᱟᱹᱭᱮᱫ ᱠᱚᱣᱟ ᱟᱨ ᱱᱩᱠᱩ ᱫᱚ ᱟᱠᱚᱣᱟᱜ ᱚᱲᱟᱜ ᱛᱮᱠᱚ ᱦᱤᱡᱩᱜᱼᱟ᱾ ᱟᱨ ᱮᱱ ᱦᱤᱞᱳᱜ ᱠᱩᱲᱤ ᱠᱚᱲᱟ ᱠᱚ ᱪᱟᱞᱟᱣ ᱟᱠᱟᱱ ᱟᱭᱢᱟ ᱟᱛᱳ ᱠᱷᱚᱡ, ᱩᱱᱠᱩ ᱫᱚ ᱚᱸᱰᱮ ᱞᱟᱜᱽᱬᱮ ᱮᱱᱮᱡ ᱟᱠᱚ, ᱮᱱᱮᱡ ᱟᱹᱭᱩᱵ ᱠᱟᱛᱮ ᱩᱱᱠᱩ ᱫᱚ ᱚᱱᱟ ᱥᱟᱞᱟᱜ ᱠᱚ ᱢᱮᱞᱟ ᱫᱚᱠᱚ ᱢᱩᱪᱟᱹᱫᱟ᱾ ᱢᱟ ᱟᱫᱚ ᱞᱟᱹᱭ ᱠᱤᱫᱟᱹᱧ, ᱱᱚᱣᱟ ᱪᱮᱱᱮᱞ ᱨᱮ ᱯᱮ ᱠᱩᱥᱤᱭᱟᱜ ᱠᱟᱱ ᱠᱷᱟᱡ ᱥᱟᱵᱥᱠᱨᱟᱭᱤᱵ ᱟᱨ ᱜᱷᱟᱱᱴᱤ ᱨᱩᱭ ᱯᱮ, ᱥᱮᱭᱟᱨ ᱯᱮ, ᱞᱟᱭᱤᱠ ᱯᱮ ᱟᱨ ᱠᱚᱢᱮᱱᱴ ᱛᱤᱧ ᱯᱮ᱾ ᱢᱟ ᱛᱚᱵᱮ ᱥᱟᱱᱟᱢ ᱜᱮ ᱟᱹᱰᱤ ᱟᱹᱰᱤ ᱱᱮᱦᱚᱨ ᱟᱨ ᱡᱚᱦᱟᱨ ᱯᱮ ᱠᱟᱹᱱᱟᱹᱧ᱾ ᱢᱩᱪᱟᱹᱫ ᱡᱚᱦᱟᱨ᱾